ᱢᱟᱫᱷᱮᱨ SP college ᱨᱮ 9 ᱛᱟᱹᱨᱤᱠᱷ ᱦᱤᱞᱳᱜ ᱫᱷᱩᱢᱫᱷᱟᱢ ᱛᱮ ᱢᱟᱱᱮ ᱥᱚᱨᱦᱟᱭ ᱢᱟᱱᱟᱣ ᱦᱩᱭᱱᱟ᱾ ᱟᱨ ᱚᱱᱟ ᱥᱚᱨᱦᱟᱭ ᱨᱮ ᱟᱹᱰᱤ ᱢᱚᱡᱽ ᱠᱩᱲᱤ ᱜᱤᱫᱽᱨᱟᱹ ᱫᱚ ᱯᱟᱹᱧᱪᱤ ᱵᱟᱸᱫᱮ ᱠᱟᱛᱮ ᱟᱨ ᱠᱚᱲᱟ ᱜᱤᱫᱽᱨᱟᱹ ᱫᱚ ᱯᱟᱹᱧᱪᱤ ᱰᱮᱸᱜᱟ ᱠᱟᱛᱮ ᱠᱚ ᱪᱟᱞᱟᱣ ᱠᱟᱱ ᱛᱟᱦᱮᱱᱟ᱾ ᱞᱮᱠᱤᱱ ᱡᱚᱛᱚ ᱡᱤᱱᱤᱥ ᱟᱹᱰᱤ ᱢᱚᱡᱽ ᱪᱤᱠᱟᱹᱭᱮᱱᱟ, ᱞᱮᱠᱤᱱ ᱚᱸᱰᱮ ᱢᱤᱫᱴᱮᱱ ᱦᱩᱫᱤᱥ ᱠᱟᱛᱮ ᱧᱮᱞ ᱠᱮᱫ ᱠᱚᱣᱟ ᱡᱮ ᱢᱟᱹᱫᱟᱹᱲᱤᱭᱟᱹ ᱟᱹᱰᱤ ᱠᱚᱢ ᱠᱚ ᱛᱟᱦᱮᱸ ᱠᱟᱱᱟ᱾ ᱟᱨ ᱢᱟᱛᱨᱚ ᱢᱟᱹᱫᱟᱹᱲᱤᱭᱟᱹ ᱯᱟᱥᱮᱡ 100% ᱨᱮ ᱢᱟᱥᱮ 40% ᱜᱟᱱ ᱠᱚ ᱛᱟᱦᱮᱸ ᱠᱟᱱᱟ ᱢᱟᱹᱫᱟᱹᱲᱤᱭᱟᱹ, ᱟᱨ ᱱᱟᱪᱚᱱᱤᱭᱟᱹ ᱫᱚ ᱟᱭᱢᱟ ᱠᱚ ᱛᱟᱦᱮᱸ ᱠᱟᱱᱟ᱾ ᱞᱮᱠᱤᱱ ᱚᱸᱰᱮ ᱢᱤᱫᱴᱮᱱ ᱫᱩᱠᱟᱱ ᱠᱟᱛᱷᱟ ᱫᱚ ᱱᱤᱭᱟᱹ ᱜᱤᱧ ᱧᱮᱞ ᱠᱮᱫᱟ ᱡᱮ ᱢᱤᱫᱴᱮᱱ ᱠᱩᱠᱟᱨ ᱟᱛᱮ ᱢᱤᱫᱴᱮᱱ ᱠᱚᱲᱟ ᱦᱚᱲ ᱠᱟᱡᱟᱠ ᱮ ᱨᱩᱨᱩ ᱠᱟᱱ ᱛᱟᱦᱮᱱᱟ᱾ ᱞᱮᱠᱤᱱ ᱪᱤᱠᱟᱹᱭᱟᱢ, ᱛᱩᱢᱫᱟᱜ ᱴᱟᱢᱟᱠ ᱵᱟᱹᱱᱩᱜ ᱨᱮᱦᱚᱸᱢ ᱪᱤᱠᱟᱹᱭᱟ, ᱞᱮᱠᱤᱱ ᱨᱟᱹᱥᱠᱟᱹ ᱫᱚ ᱨᱟᱹᱥᱠᱟᱹ ᱠᱟᱱᱟ᱾ ᱞᱮᱠᱤᱱ ᱱᱚᱜᱼᱚ ᱱᱤᱭᱟᱹ ᱠᱚ ᱢᱮᱛᱟᱜᱼᱟ ᱥᱟᱱᱛᱟᱞᱟᱜ ᱟᱹᱨᱤᱪᱟᱹᱞᱤ ᱥᱮ ᱠᱟᱞᱪᱟᱨ ᱥᱮ ᱵᱚᱞᱮ ᱢᱤᱫᱴᱮᱱ ᱯᱮᱦᱪᱟᱱ᱾ ᱛᱩᱢᱫᱟᱜ ᱴᱟᱢᱟᱠ ᱵᱟᱝ ᱛᱟᱦᱮᱱ ᱨᱮᱦᱚᱸ ᱞᱮᱠᱤᱱ ᱦᱚᱲ ᱵᱚᱱ ᱨᱟᱹᱥᱠᱟᱹᱜ ᱠᱟᱱᱟ᱾ ᱛᱚ ᱱᱤᱭᱟᱹ ᱵᱷᱤᱰᱤᱭᱳ ᱧᱮᱞ ᱠᱟᱛᱮ ᱱᱤᱭᱟᱹ ᱜᱤᱧ ᱢᱮᱱᱟ, ᱡᱮᱢᱚᱱ ᱡᱟᱦᱟᱸᱭ ᱜᱮ ᱵᱚᱱ ᱪᱟᱞᱟᱜ ᱠᱷᱟᱱ ᱫᱚ ᱠᱚᱲᱟ ᱦᱚᱲ ᱡᱮᱢᱚᱱ ᱛᱩᱢᱫᱟᱜ ᱴᱟᱢᱟᱠ ᱵᱚᱱ ᱤᱫᱤ ᱛᱚᱨᱟᱭᱟ, ᱞᱮᱠᱤᱱ ᱱᱚᱣᱟ ᱢᱤᱫᱴᱮᱱ ᱨᱟᱹᱥᱠᱟᱹ ᱡᱤᱱᱤᱥ ᱠᱟᱱ ᱜᱮᱭᱟ᱾ ᱞᱮᱠᱤᱱ ᱤᱧ ᱢᱤᱫᱴᱮᱱ ᱦᱟᱲᱟ ᱵᱚᱞᱮ ᱦᱚᱲ ᱦᱚᱯᱚᱱᱟᱜ ᱢᱤᱫᱴᱮᱱ ᱦᱩᱫᱤᱥ ᱤᱧ ᱧᱮᱞ ᱠᱮᱫᱟ, ᱵᱚᱞᱮ ᱭᱟᱨ ᱛᱤᱱᱟᱹᱜ ᱢᱚᱡᱽ ᱨᱟᱹᱥᱠᱟᱹ ᱛᱟᱠᱚ ᱱᱩᱠᱩᱣᱟᱜ ᱡᱮ ᱛᱩᱢᱫᱟᱜ ᱵᱟᱝ ᱟᱛᱮ ᱠᱚ ᱮᱱᱮᱡᱚᱜ ᱠᱟᱱᱟ᱾ ᱛᱚ ᱱᱤᱭᱟᱹ ᱜᱤᱧ ᱢᱮᱱᱟ, ᱤᱧᱟᱹᱜ ᱵᱷᱤᱰᱤᱭᱳ ᱠᱟᱡᱟᱠ ᱥᱮᱭᱟᱨ ᱛᱟᱵᱚᱱ ᱯᱮ ᱟᱨ ᱟᱹᱰᱤ ᱢᱚᱡᱽ ᱱᱚᱰᱮ ᱡᱮ ᱠᱩᱠᱟᱨ ᱟᱛᱮ ᱠᱚ ᱮᱱᱮᱡ ᱮᱱᱟ ᱢᱤᱫᱴᱮᱱ, ᱱᱚᱣᱟ ᱫᱚ ᱟᱹᱰᱤ ᱢᱚᱡᱽ ᱨᱟᱹᱥᱠᱟᱹ ᱨᱮᱭᱟᱜ ᱠᱟᱛᱷᱟ ᱠᱟᱱᱟ᱾ ᱛᱚ ᱛᱮᱦᱮᱧᱟᱜ ᱵᱷᱤᱰᱤᱭᱳ ᱡᱟᱹᱨᱩᱲ ᱥᱮᱭᱟᱨ ᱯᱮ᱾ ᱢᱟ ᱛᱚᱵᱮ ᱤᱧ ᱥᱮᱫ ᱠᱷᱚᱱ ᱡᱚᱦᱟᱨ᱾